ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ 21 ᱜᱚᱴᱟᱝ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮᱱ ᱢᱩᱠᱷᱭᱚᱢᱚᱱᱛᱨᱤ ᱠᱚ ᱥᱟᱞᱟᱜ ᱮ ᱨᱚᱯᱚᱲ ᱮᱱᱟ᱾ ᱪᱟᱥᱵᱟᱥ ᱴᱚᱴᱷᱟ ᱨᱮ ᱦᱟᱞᱮ ᱜᱮ ᱦᱩᱭ ᱟᱠᱟᱱ ᱟᱹᱨᱩ ᱯᱷᱮᱨᱟᱣ ᱠᱷᱟᱹᱛᱤᱨ ᱛᱮ ᱫᱤᱥᱚᱢ ᱨᱮᱱ ᱪᱟᱹᱥᱤ ᱠᱚᱠᱚ ᱩᱯᱠᱟᱹᱨᱚᱜᱼᱟ ᱢᱮᱱᱛᱮ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱟᱠᱟᱫᱼᱟ᱾ ᱩᱱᱤ ᱫᱚ ᱟᱨᱦᱚᱸᱭ ᱞᱟᱹᱭ ᱟᱠᱟᱫᱼᱟ ᱡᱮ ᱵᱷᱟᱨᱚᱛ ᱨᱮ ᱥᱟᱭᱠᱟᱲᱟ 50 ᱦᱟᱹᱴᱤᱧ ᱠᱷᱚᱱ ᱦᱚᱸ ᱰᱷᱮᱨ ᱠᱳᱨᱳᱱᱟ ᱨᱳᱜᱤ ᱠᱚ ᱵᱮᱥ ᱨᱩᱣᱟᱹᱲᱚᱜ ᱠᱟᱱᱟ᱾ ᱛᱚᱵᱮ ᱛᱚᱸᱜᱮ ᱢᱮᱱᱟᱜ ᱟᱱᱞᱚᱠ ᱚᱠᱛᱮ ᱠᱳᱨᱳᱱᱟ ᱪᱷᱟᱨᱟᱣ ᱴᱮᱠᱟᱣ ᱫᱟᱨᱟᱢ ᱫᱤᱥᱟᱹ ᱩᱱᱤ ᱫᱚ ᱥᱟᱱᱟᱢ ᱠᱚ ᱢᱟᱥᱠ ᱦᱚᱨᱚᱜ ᱥᱟᱶᱛᱮ ᱮᱴᱟᱜ ᱟᱹᱨᱤ ᱠᱚ ᱢᱟᱱᱟᱣ ᱵᱟᱛᱟᱣ ᱨᱮᱱᱟᱜ ᱮ ᱯᱚᱨᱟᱢᱮᱥ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱜᱟᱯᱟ ᱯᱚᱪᱷᱤᱢ ᱵᱟᱝᱞᱟ ᱜᱷᱟᱞᱚᱜ 15 ᱜᱚᱴᱟᱝ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮᱱ ᱢᱩᱠᱷᱭᱚᱢᱚᱱᱛᱨᱤ ᱠᱚ ᱥᱟᱞᱟᱜ ᱵᱷᱤᱰᱤᱭᱳ ᱠᱚᱱᱯᱷᱟᱨᱮᱱᱥ ᱛᱟᱞᱟ ᱛᱮᱜᱮᱭ ᱨᱚᱯᱚᱲᱟ᱾ ᱞᱟᱹᱭ ᱛᱚᱨᱟ ᱜᱟᱱᱚᱜᱼᱟ ᱡᱮ ᱢᱟᱨᱪ ᱪᱟᱸᱫᱚ ᱫᱤᱥᱚᱢ ᱡᱟᱠᱟᱛ ᱞᱚᱠᱰᱟᱣᱩᱱ ᱪᱷᱟᱹᱴᱭᱟᱹᱨ ᱛᱟᱭᱚᱢ ᱠᱷᱚᱱ ᱩᱱᱤ ᱫᱚ ᱱᱚᱣᱟ ᱢᱮᱥᱟ ᱛᱩᱨᱩᱭ ᱫᱷᱟᱣ ᱢᱩᱠᱷᱭᱚᱢᱚᱱᱛᱨᱤ ᱠᱚ ᱥᱟᱞᱟᱜ ᱮ ᱨᱚᱯᱚᱲ ᱠᱟᱱᱟ᱾ ᱯᱚᱪᱷᱤᱢ ᱵᱟᱝᱞᱟ ᱯᱚᱱᱚᱛ ᱨᱮ ᱱᱟᱣᱟ ᱠᱟᱛᱮ ᱟᱨᱦᱚᱸ 407 ᱦᱚᱲ ᱠᱳᱨᱳᱱᱟ ᱟᱡᱟᱨ ᱧᱟᱢ ᱟᱠᱟᱫ ᱠᱚ ᱠᱷᱟᱹᱛᱤᱨ ᱛᱮ ᱠᱳᱨᱳᱱᱟ ᱨᱳᱜᱤ ᱠᱚᱣᱟᱜ ᱞᱮᱠᱷᱟ ᱫᱚ ᱵᱟᱲᱦᱟᱣ ᱠᱟᱛᱮ ᱦᱩᱭ ᱮᱱᱟ 11,494᱾ ᱯᱟᱨᱚᱢᱮᱱ 24 ᱜᱷᱚᱱᱴᱟ ᱵᱷᱤᱛᱨᱤ ᱨᱮ ᱠᱳᱨᱳᱱᱟ ᱟᱡᱟᱨ ᱨᱮ 10 ᱦᱚᱲ ᱠᱚ ᱦᱟᱱᱟᱯᱩᱨᱤ ᱟᱠᱟᱱᱟ᱾ ᱩᱱᱠᱩ ᱢᱩᱫᱽᱨᱮ ᱯᱩᱱ ᱦᱚᱲ ᱫᱚ ᱠᱳᱞᱠᱟᱛᱟ ᱨᱮᱱ ᱠᱟᱱᱟ ᱠᱚ᱾ ᱯᱚᱱᱚᱛ ᱨᱮ ᱠᱳᱨᱳᱱᱟ ᱟᱡᱟᱨ ᱛᱮᱠᱚ ᱜᱚᱡ ᱮᱱ ᱦᱚᱲᱟᱜ ᱞᱮᱠᱷᱟ ᱫᱚ ᱵᱟᱲᱦᱟᱣ ᱠᱟᱛᱮ 485 ᱨᱮ ᱥᱮᱴᱮᱨ ᱮᱱᱟ᱾ ᱯᱚᱱᱚᱛ ᱨᱮᱱᱟᱜ ᱡᱩᱫᱟᱹ ᱡᱩᱫᱟᱹ ᱦᱟᱥᱯᱟᱛᱟᱞ ᱨᱮ ᱱᱤᱛᱚᱜ ᱞᱮᱠᱷᱟ ᱜᱩᱴ 5,515 ᱦᱚᱲ ᱠᱳᱨᱳᱱᱟ ᱨᱳᱜᱤ ᱠᱚᱣᱟᱜ ᱛᱤᱠᱤᱪᱷᱟ ᱦᱩᱭᱩᱜ ᱠᱟᱱ ᱛᱟᱠᱚᱣᱟ᱾ ᱯᱟᱨᱚᱢᱮᱱ 24 ᱜᱷᱚᱱᱴᱟ ᱨᱮ ᱟᱨᱦᱚᱸ 434 ᱦᱚᱲ ᱠᱳᱨᱳᱱᱟ ᱨᱳᱜᱤ ᱵᱮᱥ ᱠᱟᱛᱮ ᱟᱯᱟᱱ ᱟᱹᱯᱤᱱ ᱚᱲᱟᱜ ᱛᱮᱠᱚ ᱨᱩᱣᱟᱹᱲ ᱮᱱᱟ᱾ ᱩᱱᱠᱩ ᱢᱮᱥᱟ ᱠᱟᱛᱮ ᱡᱷᱚᱛᱚ ᱨᱮ 5,494 ᱦᱚᱲ ᱠᱳᱨᱳᱱᱟ ᱨᱳᱜᱤ ᱵᱮᱥ ᱠᱟᱛᱮ ᱚᱲᱟᱜ ᱛᱮᱠᱚ ᱨᱩᱣᱟᱹᱲ ᱟᱠᱟᱱᱟ᱾ ᱱᱟᱣᱟ ᱠᱟᱛᱮ 407 ᱦᱚᱲ ᱠᱳᱨᱳᱱᱟ ᱨᱳᱜᱤ ᱠᱚ ᱢᱩᱫᱽᱨᱮ ᱠᱳᱞᱠᱟᱛᱟ ᱨᱮᱱ ᱜᱮ 104 ᱦᱚᱲ, ᱩᱛᱛᱚᱨ 24 ᱯᱚᱨᱜᱚᱱᱟ ᱨᱮᱱ 56 ᱦᱚᱲ ᱟᱨ ᱦᱟᱣᱲᱟ ᱨᱮᱱ 36 ᱦᱚᱲ ᱢᱮᱱᱟᱜ ᱠᱚᱣᱟ᱾ ᱠᱳᱞᱠᱟᱛᱟ ᱨᱮᱱᱟᱜ ᱵᱮᱞᱮᱜᱷᱟᱴᱟ ᱟᱭᱰᱤ ᱦᱟᱥᱯᱟᱛᱟᱞ ᱨᱮ ᱟᱨᱦᱚᱸ ᱢᱚᱬᱮ ᱦᱚᱲ ᱠᱳᱨᱳᱱᱟ ᱨᱳᱜᱤ ᱠᱚ ᱵᱷᱩᱨᱛᱤᱭᱮᱱᱟ᱾ ᱱᱤᱛᱚᱜ ᱚᱱᱟ ᱦᱟᱥᱯᱟᱛᱟᱞ ᱨᱮ ᱞᱮᱠᱷᱟ ᱜᱩᱴ 66 ᱦᱚᱲ ᱨᱳᱜᱤ ᱵᱷᱩᱨᱛᱤ ᱢᱮᱱᱟᱜ ᱠᱚᱣᱟ᱾ ᱰᱤᱥᱟᱱ ᱦᱟᱥᱯᱟᱛᱟᱞ ᱨᱮᱦᱚᱸ 59 ᱦᱚᱲ ᱠᱳᱨᱳᱱᱟ ᱨᱳᱜᱤ ᱠᱚᱣᱟᱜ ᱛᱤᱠᱤᱪᱷᱟ ᱦᱩᱭᱩᱜ ᱠᱟᱱ ᱛᱟᱠᱚᱣᱟ᱾ ᱰᱤᱥᱟᱱ ᱦᱟᱥᱯᱟᱛᱟᱞ ᱠᱷᱚᱱ ᱛᱮᱦᱮᱧ ᱜᱮ ᱟᱨᱮ ᱦᱚᱲ ᱠᱳᱨᱳᱱᱟ ᱨᱳᱜᱤ ᱠᱚ ᱪᱷᱩᱴᱤ ᱠᱚᱣᱟ᱾ ᱱᱚᱛᱮ ᱠᱮᱯᱤᱥᱤ ᱦᱟᱥᱯᱟᱛᱟᱞ ᱨᱮᱦᱚᱸ 108 ᱦᱚᱲ ᱠᱳᱨᱳᱱᱟ ᱨᱳᱜᱤ ᱵᱷᱩᱨᱛᱤ ᱢᱮᱱᱟᱜ ᱠᱚ ᱨᱮᱱᱟᱜ ᱠᱷᱚᱵᱚᱨ ᱧᱟᱢ ᱟᱠᱟᱱᱟ᱾ ᱟᱞᱤᱯᱩᱨᱫᱩᱣᱟᱨ ᱡᱤᱞᱟᱹ ᱨᱮ ᱱᱟᱣᱟ ᱠᱟᱛᱮ 28 ᱦᱚᱲ ᱠᱳᱨᱳᱱᱟ ᱨᱳᱜᱤ ᱠᱚ ᱵᱟᱲᱦᱟᱣ ᱮᱱᱟ᱾ ᱩᱱᱠᱩ ᱠᱚ ᱥᱟᱱᱟᱢ ᱠᱚᱜᱮ ᱢᱚᱦᱟᱨᱟᱥᱴᱨᱚ ᱯᱚᱱᱚᱛ ᱠᱷᱚᱱ ᱠᱚ ᱨᱩᱣᱟᱹᱲ ᱟᱠᱟᱱᱟ᱾ ᱠᱳᱪᱵᱤᱦᱟᱨ ᱡᱤᱞᱟᱹ ᱨᱮᱦᱚᱸ ᱢᱚᱬᱮ ᱦᱚᱲ ᱠᱳᱨᱳᱱᱟ ᱨᱳᱜᱤ ᱠᱚ ᱧᱟᱢ ᱮᱱᱟ᱾ ᱥᱤᱞᱤᱜᱩᱲᱤ ᱯᱩᱞᱤᱥ ᱠᱚᱢᱤᱥᱚᱱᱟᱨᱮᱴ ᱨᱮᱱ ᱢᱤᱫ ᱠᱚᱱᱥᱴᱮᱵᱚᱞ ᱦᱚᱸ ᱠᱳᱨᱳᱱᱟ ᱟᱡᱟᱨ ᱨᱮ ᱯᱟᱲᱟᱣ ᱟᱠᱟᱱᱟ᱾ ᱥᱤᱞᱤᱜᱩᱲᱤ ᱱᱟᱜᱟᱨ ᱢᱟᱰᱮᱨ ᱨᱮᱱᱟᱜ 46 ᱱᱚᱢᱵᱚᱨ ᱣᱟᱨᱰ ᱨᱮ ᱠᱳᱨᱳᱱᱟ ᱪᱷᱟᱨᱟᱣ ᱟᱠᱟᱱ ᱠᱷᱟᱹᱛᱤᱨ ᱪᱚᱢᱯᱟᱥᱟᱨᱤ ᱵᱟᱡᱟᱨ ᱫᱚ 10 ᱢᱟᱦᱟ ᱞᱟᱹᱜᱤᱫ ᱛᱮ ᱵᱚᱱᱫᱚ ᱫᱚᱦᱚ ᱠᱟᱜ ᱴᱷᱟᱲᱚ ᱜᱚᱴᱟ ᱟᱠᱟᱱᱟ᱾ Indian Council of Medical Research, ICMR ᱫᱚ ᱠᱚᱱᱴᱮᱱᱢᱮᱱᱴ ᱡᱳᱱ ᱟᱨ ᱦᱚᱲᱢᱚ ᱥᱟᱶᱟᱨ ᱯᱚᱨᱤᱥᱮᱵᱟ ᱨᱮᱱᱟᱜ ᱠᱳᱵᱷᱤᱰ-19 ᱵᱤᱰᱟᱹᱣ ᱞᱟᱹᱜᱤᱫ ᱛᱮ RT-PCR test ᱥᱟᱞᱟᱜ ᱨᱮᱯᱤᱰ ᱮᱱᱴᱤᱡᱮᱱ ᱴᱮᱥᱴ ᱠᱤᱴ ᱵᱮᱵᱷᱟᱨ ᱨᱮ ᱦᱮᱸ ᱥᱟᱭ ᱮ ᱮᱢ ᱟᱠᱟᱫᱼᱟ᱾ ᱞᱮᱵᱚᱨᱮᱴᱚᱨᱤ ᱨᱮᱱᱟᱜ ᱵᱤᱰᱟᱹᱣ ᱵᱮᱜᱚᱨ ᱜᱮ ᱚᱱᱟ ᱠᱤᱴ ᱵᱮᱵᱷᱟᱨ ᱠᱟᱛᱮ ᱟᱹᱰᱤ ᱞᱚᱜᱚᱱ ᱢᱟᱪᱷᱟ ᱨᱤᱯᱳᱨᱴ ᱧᱟᱢᱚᱜᱼᱟ᱾ ICMR ᱯᱟᱦᱴᱟ ᱠᱷᱚᱱ ᱞᱟᱹᱭ ᱟᱠᱟᱱᱟ ᱡᱮ ᱨᱮᱯᱤᱰ ᱮᱱᱴᱤᱡᱮᱱ ᱴᱮᱥᱴ ᱨᱮᱱᱟᱜ ᱨᱤᱯᱳᱨᱴ ᱱᱮᱜᱮᱴᱤᱵᱷ ᱧᱟᱢ ᱞᱮᱱᱠᱷᱟᱱ RT-PCR test ᱫᱚ ᱠᱚᱨᱟᱣ ᱞᱟᱹᱠᱛᱤ ᱢᱮᱱᱟᱜᱼᱟ᱾ ᱛᱚᱵᱮ ᱨᱮᱯᱤᱰ ᱮᱱᱴᱤᱡᱮᱱ ᱴᱮᱥᱴ ᱨᱮ ᱨᱤᱯᱳᱨᱴ ᱯᱚᱡᱤᱴᱤᱵᱷ ᱧᱟᱢ ᱞᱮᱱᱠᱷᱟᱱ RT-PCR test ᱨᱮᱱᱟᱜ ᱫᱚ ᱞᱟᱹᱠᱛᱤ ᱵᱟᱹᱱᱩᱜᱼᱟ᱾ ᱠᱚᱨᱳᱱᱟ ᱟᱡᱟᱨ ᱴᱮᱠᱟᱣ ᱫᱟᱨᱟᱢ ᱫᱤᱥᱟᱹ ᱵᱮᱵᱷᱟᱨᱚᱜ ᱠᱟᱱ mask, gloves, head cap, face shield ᱮᱢᱟᱱᱟᱜ ᱠᱚᱫᱚ ᱦᱟᱸᱰᱮ ᱱᱟᱰᱮ ᱜᱤᱰᱤ ᱠᱟᱜ ᱵᱟᱝ ᱜᱟᱱᱚᱜᱼᱟ᱾ ᱠᱳᱞᱠᱟᱛᱟ ᱱᱟᱜᱟᱨ ᱢᱟᱰᱮᱨ ᱢᱮᱱᱮᱠ ᱯᱩᱨᱚᱥᱚᱵᱷᱟ ᱫᱚ ᱥᱚᱦᱚᱨ ᱵᱟᱡᱟᱨ ᱨᱮᱱᱟᱜ ᱡᱟᱹᱥᱛᱤ ᱦᱚᱲ ᱢᱮᱱᱟᱜ ᱠᱚ ᱴᱷᱟᱶ ᱠᱚᱨᱮ ᱚᱱᱟ ᱠᱚ ᱜᱤᱰᱤ ᱞᱟᱹᱜᱤᱫ ᱛᱮᱜᱮ ᱥᱟᱥᱟᱝ ᱨᱚᱝᱟᱜ ᱰᱟᱥᱴᱵᱤᱱ ᱫᱚᱦᱚ ᱨᱮᱱᱟᱜ ᱠᱚ ᱵᱮᱵᱚᱥᱛᱟ ᱟᱠᱟᱫᱼᱟ᱾ ᱢᱟᱱᱚᱛᱟᱱ ᱯᱷᱤᱨᱟᱫ ᱦᱟᱠᱤᱢ ᱫᱚ ᱦᱚᱞᱟᱱᱚᱜ ᱚᱱᱟ ᱠᱟᱛᱷᱟᱭ ᱞᱟᱹᱭ ᱟᱠᱟᱫᱼᱟ᱾ ᱠᱳᱞᱠᱟᱛᱟ ᱨᱮᱱᱟᱜ ᱵᱟᱡᱟᱨ, ᱯᱮᱴᱨᱳᱞ ᱯᱟᱢᱯ, ᱥᱚᱯᱤᱝ ᱢᱚᱞ ᱞᱮᱠᱟᱱᱟᱜ ᱴᱷᱟᱶ ᱠᱚᱨᱮ ᱱᱤᱛᱚᱜ 2000 ᱥᱟᱥᱟᱝ ᱨᱚᱝᱟᱜ ᱰᱟᱥᱴᱵᱤᱱ ᱫᱚᱦᱚ ᱨᱮᱱᱟᱜ ᱴᱷᱟᱲᱚ ᱜᱚᱴᱟ ᱦᱩᱭ ᱟᱠᱟᱱᱟ ᱢᱮᱱᱛᱮ ᱦᱚᱸ ᱢᱟᱱᱚᱛᱟᱱ ᱯᱷᱤᱨᱟᱫ ᱦᱟᱠᱤᱢ ᱫᱚᱭ ᱞᱟᱹᱭ ᱛᱚᱨᱟ ᱟᱠᱟᱫᱼᱟ᱾ ᱠᱚᱝᱜᱨᱮᱥ ᱫᱚᱞ ᱞᱤᱰᱟᱨ ᱢᱟᱱᱚᱛᱤᱭᱟᱹ ᱥᱳᱱᱤᱭᱟ ᱜᱟᱱᱫᱷᱤ ᱫᱚ ᱯᱮᱴᱨᱳᱞ ᱟᱨ ᱰᱤᱡᱮᱞ ᱥᱩᱱᱩᱢ ᱨᱮᱱᱟᱜ ᱵᱟᱲᱦᱟᱣ ᱟᱠᱟᱱ ᱜᱚᱱᱚᱝ ᱟᱞᱚ ᱦᱟᱛᱟᱣ ᱢᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱴᱷᱮᱱ ᱪᱤᱴᱷᱤᱭ ᱚᱞ ᱵᱷᱮᱡᱟ ᱟᱠᱟᱫᱼᱟ᱾ ᱠᱚᱨᱳᱱᱟ ᱟᱡᱟᱨ ᱠᱷᱟᱹᱛᱤᱨ ᱫᱤᱥᱚᱢ ᱡᱟᱠᱟᱛ ᱨᱮ ᱥᱤᱨᱡᱟᱹᱣ ᱟᱠᱟᱱ ᱚᱵᱚᱥᱛᱟ ᱨᱮ ᱚᱱᱟ ᱫᱚ ᱴᱷᱤᱠ ᱵᱟᱝ ᱦᱩᱭ ᱟᱠᱟᱱᱟ ᱢᱮᱱᱛᱮ ᱢᱟᱱᱚᱛᱤᱭᱟᱹ ᱜᱟᱱᱫᱷᱤ ᱫᱚᱭ ᱚᱞ ᱟᱠᱟᱫᱼᱟ᱾ ᱯᱚᱱᱚᱛ ᱨᱮ ᱡᱟᱦᱟᱸᱭ ᱪᱟᱹᱥᱤ ᱠᱚᱣᱟᱜ ᱠᱤᱥᱟᱱ ᱠᱨᱮᱰᱤᱴ ᱠᱟᱨᱰ ᱵᱟᱹᱨᱜᱤᱞ ᱟᱠᱟᱱᱟ, ᱚᱱᱟ ᱠᱚᱫᱚ ᱟᱨᱦᱚᱸ ᱱᱟᱣᱟ ᱠᱟᱛᱮ ᱛᱮᱭᱟᱨ ᱨᱮᱱᱟᱜ ᱠᱟᱹᱢᱤ ᱦᱩᱭᱩᱜ ᱠᱟᱱᱟ ᱢᱮᱱᱛᱮ ᱯᱚᱱᱚᱛ ᱨᱤᱱᱤᱡ ᱪᱟᱥᱵᱟᱥ ᱫᱚᱯᱛᱚᱨ ᱢᱚᱱᱛᱨᱤ ᱢᱟᱱᱚᱛᱟᱱ ᱟᱥᱤᱥ ᱵᱮᱱᱟᱨᱡᱤᱭ ᱞᱟᱹᱭ ᱟᱠᱟᱫᱼᱟ᱾ ᱛᱤᱱᱤᱝ ᱜᱟᱱ ᱨᱟᱥᱴᱨᱚ ᱟᱣᱛᱟ ᱨᱮᱱᱟᱜ ᱵᱮᱝᱠ ᱠᱚᱨᱮᱱᱟᱜ ᱚᱱᱦᱮᱲᱟ ᱠᱷᱟᱹᱛᱤᱨ ᱜᱮ ᱚᱱᱟ ᱠᱤᱥᱟᱱ ᱠᱨᱮᱰᱤᱴ ᱠᱟᱨᱰ ᱠᱚᱫᱚ ᱵᱟᱹᱨᱜᱤᱞ ᱟᱠᱟᱱᱟ᱾ ᱫᱟᱨᱟᱭ ᱠᱟᱱ ᱪᱟᱥ ᱞᱟᱹᱜᱤᱫ ᱛᱮ ᱯᱚᱱᱚᱛ ᱥᱚᱨᱠᱟᱨ ᱴᱷᱮᱱ ᱠᱷᱚᱱ ᱤᱛᱟᱹ ᱦᱩᱲᱩ ᱵᱷᱮᱡᱟ ᱮᱦᱚᱵ ᱟᱠᱟᱱᱟ᱾ ᱱᱮᱥᱟᱜ ᱡᱟᱹᱯᱩᱫ ᱫᱚ ᱚᱠᱛᱚ ᱱᱟᱹᱯᱤᱛ ᱥᱮᱴᱮᱨ ᱟᱠᱟᱱ ᱠᱷᱟᱹᱛᱤᱨ ᱛᱮ ᱪᱟᱥ ᱟᱨ ᱟᱨᱡᱚᱱ ᱦᱚᱸ ᱱᱟᱯᱟᱭ ᱜᱮ ᱦᱩᱭᱩᱜᱼᱟ ᱢᱮᱱᱛᱮ ᱢᱟᱱᱚᱛᱟᱱ ᱢᱚᱱᱛᱨᱤ ᱫᱚ ᱟᱸᱥ ᱮ ᱥᱚᱫᱚᱨ ᱟᱠᱟᱫᱼᱟ᱾ ᱞᱟᱭᱚᱝ ᱢᱮᱱᱮᱠ ᱯᱚᱨᱤᱵᱮᱥ ᱵᱟᱱᱫᱷᱚᱵ ᱤᱞᱮᱠᱴᱨᱤᱠ ᱵᱟᱥ ᱜᱟᱹᱰᱤ ᱪᱟᱪᱟᱞᱟᱣ ᱨᱮ ᱠᱳᱞᱠᱟᱛᱟ ᱫᱚ ᱫᱤᱥᱚᱢ ᱡᱟᱠᱟᱛ ᱨᱮ ᱯᱩᱭᱞᱩ ᱴᱷᱟᱶ ᱮ ᱦᱟᱢᱮᱴ ᱠᱮᱫᱼᱟ᱾ ᱫᱷᱟᱹᱨᱛᱤ ᱡᱟᱠᱟᱛ ᱨᱮ ᱠᱳᱞᱠᱟᱛᱟ ᱫᱚ ᱯᱩᱱᱟᱜ ᱴᱷᱟᱶ ᱮ ᱦᱟᱢᱮᱴ ᱟᱠᱟᱫᱼᱟ᱾ ᱠᱳᱞᱠᱟᱛᱟ ᱞᱟᱦᱟᱨᱮ ᱯᱩᱭᱞᱩ ᱴᱷᱟᱶ ᱫᱚ ᱪᱤᱱ ᱫᱤᱥᱚᱢ ᱨᱮᱱᱟᱜ ᱥᱮᱱᱡᱷᱮᱱ, ᱫᱚᱥᱟᱨ ᱴᱷᱟᱶ ᱫᱚ ᱯᱷᱤᱱᱞᱮᱱᱰ ᱫᱤᱥᱚᱢ ᱨᱮᱱᱟᱜ ᱦᱮᱞᱥᱤᱝᱠᱤ ᱟᱨ ᱛᱮᱥᱟᱨ ᱴᱷᱟᱶ ᱫᱚ ᱪᱤᱞᱤ ᱫᱤᱥᱚᱢ ᱨᱮᱱᱟᱜ ᱥᱟᱱᱛᱤᱭᱟᱜᱳ ᱦᱟᱢᱮᱴ ᱟᱠᱟᱫᱼᱟ ᱢᱮᱱᱛᱮ ᱯᱚᱱᱚᱛ ᱨᱤᱱᱤᱡ ᱥᱟᱜᱟᱲᱚᱢ ᱫᱚᱯᱛᱚᱨ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤᱭ ᱞᱟᱹᱭ ᱟᱠᱟᱫᱼᱟ᱾ ᱡᱟᱹᱛᱤᱭᱟᱹᱨᱤ ᱟᱨ ᱫᱮᱥ ᱫᱤᱥᱚᱢ ᱛᱷᱚᱠ ᱨᱮ ᱥᱤᱜᱤᱞ ᱟᱠᱟᱱ ᱠᱳᱪᱵᱤᱦᱟᱨ ᱨᱤᱱᱤᱡ ᱮᱱᱮᱡ ᱵᱟᱰᱚᱭ ᱢᱟᱱᱚᱛᱟᱱ ᱢᱟᱱᱤᱠ ᱯᱟᱞ ᱫᱚ ᱛᱮᱦᱮᱧ ᱵᱤᱡᱮᱯᱤ ᱫᱚᱞ ᱨᱮ ᱥᱮᱞᱮᱫ ᱟᱠᱟᱱᱟ᱾ ᱚᱱᱟ ᱵᱟᱵᱚᱛ ᱛᱮ ᱥᱟᱯᱲᱟᱣ ᱞᱮᱱ ᱟᱠᱷᱲᱟ ᱨᱮ ᱵᱤᱡᱮᱯᱤ ᱨᱤᱱᱤᱡ ᱯᱚᱱᱚᱛ ᱡᱚᱜᱚ ᱯᱟᱨᱥᱮᱛ ᱢᱟᱱᱚᱛᱟᱱ ᱨᱟᱡᱩ ᱵᱮᱱᱟᱨᱡᱤ ᱥᱮᱴᱮᱨ ᱮ ᱛᱟᱦᱮᱸ ᱠᱟᱱᱟ᱾ ᱱᱚᱛᱮ ᱵᱤᱨᱵᱷᱩᱢ ᱨᱮ ᱛᱮᱦᱮᱧ 70 ᱦᱚᱲ ᱵᱤᱡᱮᱯᱤ ᱫᱚᱞ ᱨᱤᱱ ᱠᱟᱹᱢᱤᱭᱟᱹ ᱥᱟᱯᱚᱴᱤᱭᱟᱹ ᱠᱚ ᱛᱨᱤᱱᱚᱢᱩᱞ ᱠᱚᱝᱜᱨᱮᱥ ᱨᱮᱠᱚ ᱥᱮᱞᱮᱫ ᱮᱱᱟ᱾ ᱥᱟᱯᱲᱟᱣ ᱟᱠᱷᱲᱟ ᱨᱮ ᱯᱚᱱᱚᱛ ᱨᱤᱱᱤᱡ ᱢᱚᱱᱛᱨᱤ ᱢᱟᱱᱚᱛᱟᱱ ᱪᱚᱱᱫᱨᱚᱱᱟᱛᱷ ᱥᱤᱱᱦᱟ ᱥᱮᱴᱮᱨ ᱮ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱩᱞ ᱥᱮᱨᱮᱧ᱾ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱵᱤᱡᱚᱭ ᱠᱩᱢᱟᱨ ᱴᱩᱰᱩ᱾ 12 ᱪᱟᱸᱫᱚ ᱨᱮᱱᱟᱜ 12 ᱪᱤᱛᱟᱹᱨ᱾ ᱢᱟᱜᱽ ᱵᱚᱸᱜᱟ ᱱᱟᱣᱟ ᱪᱟᱸᱫᱚ ᱱᱮᱰᱟ ᱫᱤᱱ ᱨᱮ ᱥᱮᱴᱮᱨᱚᱜ, ᱵᱤᱨ ᱵᱩᱨᱩ ᱫᱟᱨᱮ ᱱᱟᱹᱲᱤ ᱥᱟᱠᱟᱢ ᱠᱚ ᱢᱟᱹᱲᱩᱨᱚᱜ, ᱠᱟᱹᱢᱤ ᱠᱩᱲᱟᱹᱭ ᱟᱛᱟᱝ ᱟᱠᱚ ᱜᱩᱛᱤ ᱫᱟᱹᱥᱤ ᱢᱟᱹᱱᱫᱟᱨ, ᱢᱟᱜᱽ ᱥᱤᱢ ᱡᱚᱢ ᱦᱳᱭᱳᱜ ᱟᱛᱳ ᱦᱚᱲ ᱠᱚ ᱩᱭᱦᱟᱹᱨ᱾ ᱦᱟᱹᱞᱤ ᱪᱤᱨ ᱦᱤᱯᱤᱲ ᱟᱛᱮ ᱥᱮᱴᱮᱨᱚᱜᱼᱟ ᱯᱷᱟᱹᱜᱩᱱ, ᱨᱟᱭᱵᱟᱨ ᱦᱚᱲ ᱠᱚᱫᱚ ᱯᱟᱸᱡᱟᱭᱟᱠᱚ ᱥᱟᱹᱜᱩᱱ᱾ ᱫᱟᱨᱮ ᱵᱟᱦᱟ ᱢᱚᱦᱮᱜᱼᱟ, ᱥᱚᱸᱫᱷᱟᱲ ᱥᱚ ᱢᱚᱦᱚᱠᱟ, ᱦᱟᱨᱟ ᱡᱩᱣᱟᱹᱱ ᱢᱚᱱᱮ ᱨᱮ ᱫᱩᱞᱟᱹᱲ ᱫᱚ ᱢᱟᱞᱠᱟ᱾ ᱯᱷᱟᱹᱜᱩᱱ ᱦᱚᱸᱭ ᱫᱮᱭᱟᱭᱟ, ᱥᱮᱴᱮᱨᱚᱜᱼᱟ ᱟᱫᱚ ᱪᱟᱹᱛ, ᱨᱟᱜᱟᱫ ᱜᱮ ᱥᱤᱛᱩᱝᱟᱭ, ᱨᱚᱦᱚᱲᱚᱜᱼᱟ ᱠᱷᱮᱛ ᱵᱟᱹᱫᱽ᱾ ᱪᱟᱹᱛ ᱵᱚᱸᱜᱟ ᱢᱚᱞ ᱢᱟᱥ ᱦᱟᱯᱲᱟᱢ ᱠᱚᱠᱚ ᱞᱟᱹᱭᱟ, ᱥᱟᱹᱜᱩᱱᱟᱱ ᱠᱟᱹᱢᱤ ᱠᱚᱫᱚ ᱵᱟᱝ ᱜᱮ ᱪᱚ ᱵᱩᱜᱤᱭᱟ᱾ ᱵᱟᱹᱭᱥᱟᱹᱠᱷ ᱥᱮᱴᱮᱨᱚᱜᱼᱟ ᱟᱹᱭᱥᱟᱹ ᱥᱳᱛᱳᱜ ᱠᱟᱛᱮ, ᱥᱮᱸᱫᱮᱨᱟ ᱦᱚᱸ ᱫᱟᱨᱟᱭᱟ ᱟᱡᱚᱫᱤᱭᱟᱹ ᱵᱩᱨᱩ ᱛᱮ᱾ ᱵᱚᱛᱚᱨ ᱜᱮ ᱵᱷᱟᱱᱰᱚ ᱫᱟᱨᱟᱭ ᱟᱨᱮᱞ ᱟᱛᱮ ᱦᱚᱭ ᱫᱟᱜ, ᱥᱟᱛᱮ ᱥᱟᱹᱲᱤᱢ ᱚᱴᱟᱝᱟᱭ ᱩᱞ ᱡᱚᱡᱚ ᱡᱷᱟᱰᱨᱟ᱾ ᱥᱤᱛᱩᱝ ᱥᱤᱯᱤᱧ ᱠᱟᱛᱮ ᱥᱮᱴᱮᱨᱚᱜᱼᱟ ᱟᱫᱚ ᱡᱷᱮᱸᱴ, ᱰᱷᱩᱞᱟᱹ ᱠᱷᱚᱱ ᱵᱚᱜᱚᱡᱟᱠᱚ ᱦᱳᱲᱳ ᱤᱛᱟᱹ ᱨᱟᱹᱱᱩ ᱜᱷᱮᱸᱴ᱾ ᱡᱚᱢᱚᱠᱟᱠᱚ ᱤᱥᱤ ᱟᱨᱟᱲ, ᱜᱩᱨᱤᱡ ᱦᱚᱸᱠᱚ ᱜᱮᱢᱮᱨᱟ, ᱛᱟᱠ ᱵᱟᱛᱟᱨ ᱢᱟᱨ ᱫᱷᱩᱢ ᱤᱛᱟᱹ ᱠᱚᱠᱚ ᱟᱯᱷᱚᱨᱟ᱾ ᱟᱥᱟᱲ ᱢᱟ ᱫᱟᱜ ᱫᱤᱱ, ᱡᱷᱟᱨ ᱡᱷᱟᱨᱮ ᱫᱟᱜ, ᱢᱟᱴᱷ ᱠᱷᱮᱛ ᱯᱮᱨᱮᱡᱚᱜ, ᱨᱚᱴᱮ ᱠᱚᱠᱚ ᱨᱟᱜ᱾ ᱦᱟᱫ ᱦᱟᱫ ᱠᱷᱟᱫ ᱵᱟᱫ, ᱠᱩᱲᱤ ᱠᱚᱲᱟ ᱜᱚᱴᱟ ᱢᱟᱴᱷ, ᱨᱟᱹᱥᱠᱟᱹ ᱜᱮ ᱦᱳᱲᱳ ᱪᱟᱨᱟ ᱨᱚᱦᱚᱭᱟᱠᱚ ᱥᱟᱴ ᱯᱟᱴ᱾ ᱡᱷᱤᱯᱤᱨ ᱡᱷᱤᱯᱤᱨ ᱡᱟᱹᱲᱤᱭᱟᱛᱮ ᱥᱮᱴᱮᱨᱚᱜᱼᱟ ᱥᱟᱱ ᱵᱚᱸᱜᱟ, ᱢᱟᱴᱷ ᱠᱚᱨᱮ ᱠᱟᱴᱠᱚᱢ, ᱵᱩᱜᱤᱛᱮ ᱨᱚᱠᱚᱡ ᱜᱚᱸᱜᱷᱟ᱾ ᱫᱟᱨᱮ ᱠᱩᱫ ᱵᱮᱞᱮᱜᱼᱟ, ᱥᱮᱛᱟ ᱛᱟᱞᱮ ᱵᱮᱞᱮᱜᱼᱟ, ᱦᱚᱭ ᱛᱮᱢᱟ ᱦᱤᱸᱥᱤ ᱛᱩᱠᱟᱹ ᱟᱹᱰᱤ ᱴᱷᱤᱠ ᱫᱩᱞᱮᱜᱼᱟ᱾ ᱵᱷᱟᱫᱚᱨ ᱵᱚᱸᱜᱟ ᱫᱟᱨᱟᱭ ᱟᱫᱚ ᱨᱮᱸᱜᱮᱡ ᱪᱟᱫᱚᱨ ᱟᱛᱮ, ᱡᱚᱱᱚᱲᱟ ᱞᱮᱴᱚ ᱵᱟᱣᱞᱟ ᱛᱤᱠᱤ ᱵᱟᱪᱷᱟᱣᱟᱢ ᱪᱤᱠᱟᱹᱛᱮ? ᱠᱚᱪᱟ ᱨᱮᱢᱟ ᱥᱟᱨᱮᱡ ᱵᱟᱹᱱᱩᱜ ᱰᱟᱹᱞ ᱢᱟᱹᱥᱨᱤ ᱨᱟᱢᱲᱟ, ᱤᱥᱤᱲ ᱟᱛᱮ ᱛᱟᱞᱮ ᱴᱷᱟᱹᱵᱩ ᱟᱢ ᱛᱮᱜᱮᱢ ᱦᱟᱹᱢᱵᱩᱲᱟ᱾ ᱦᱟᱭ ᱦᱟᱭ ᱠᱟᱛᱮ ᱢᱟᱥᱮ ᱥᱮᱴᱮᱨᱚᱜᱼᱟ ᱫᱟᱸᱥᱟᱭ, ᱠᱚᱲᱟ ᱠᱚᱫᱚ ᱵᱷᱩᱣᱟᱹᱝ ᱟᱛᱮ ᱫᱤᱥᱚᱢ ᱠᱚ ᱫᱟᱬᱟᱭ᱾ ᱥᱮᱨᱢᱟ ᱨᱮ ᱨᱟᱦᱞᱟ ᱨᱤᱢᱤᱞ ᱠᱚᱨᱛᱟᱞᱮ ᱨᱟᱣᱟᱣᱟ, ᱥᱟᱺᱜᱤᱧ ᱨᱮ ᱠᱟᱹᱥᱤ ᱜᱮᱞᱮ ᱯᱤᱧᱪᱟᱹᱨᱮ ᱞᱟᱲᱟᱣᱟ᱾ ᱦᱟᱹᱛᱤ ᱞᱮᱠᱟ ᱰᱤᱜᱤ ᱢᱤᱜᱤ ᱥᱚᱦᱨᱟᱭ ᱫᱟᱨᱟᱭᱟ, ᱡᱮᱨᱮᱲᱟ ᱠᱚ ᱦᱤᱲ ᱯᱤᱸᱰᱟᱹ ᱵᱷᱤᱛ ᱠᱚᱠᱚ ᱯᱚᱛᱟᱣᱟ᱾ ᱦᱚᱯᱚᱱ ᱮᱨᱟ ᱢᱤᱥᱮᱨᱟ ᱠᱚ ᱱᱮᱣᱛᱟ ᱵᱟᱨᱛᱮ ᱡᱚᱝᱟ, ᱢᱚᱬᱮ ᱥᱤᱧ ᱢᱚᱬᱮ ᱧᱤᱫᱟᱹ ᱫᱷᱩᱲᱤ ᱦᱚᱸᱠᱚ ᱚᱴᱟᱝᱟ᱾ ᱨᱟᱵᱟᱝ ᱠᱟᱱᱛᱷᱟ ᱜᱩᱜᱩ ᱠᱟᱛᱮ ᱟᱸᱜᱷᱟᱲ ᱢᱟ ᱥᱮᱴᱮᱨᱚᱜ, ᱥᱤᱧ ᱵᱮᱨᱮ ᱠᱷᱟᱴᱚᱜᱼᱟ, ᱧᱤᱫᱟᱹ ᱫᱚ ᱥᱤᱥᱤᱨ ᱡᱚᱨᱚᱜ᱾ ᱵᱟᱲᱜᱮ ᱨᱮ ᱱᱟᱱᱟ ᱦᱩᱱᱟᱹᱨ ᱟᱱᱟᱡᱽ ᱠᱚ ᱟᱨᱡᱟᱣᱟ, ᱪᱟᱸᱫᱚ ᱨᱮᱱᱟᱜ ᱢᱩᱪᱟᱹᱫ ᱨᱮ ᱨᱩᱸᱰᱟᱹ ᱫᱚᱠᱚ ᱢᱟᱱᱟᱣᱟ᱾ ᱡᱮᱞ ᱯᱤᱴᱷᱟᱹ ᱜᱟᱵᱞᱟ ᱠᱟᱛᱮ ᱯᱩᱥ ᱵᱚᱸᱜᱟ ᱩᱯᱷᱮᱞᱚᱜ, ᱫᱮᱱᱟ ᱢᱟᱱᱟ ᱛᱮᱜᱮ ᱦᱟᱞᱮ ᱥᱟᱠᱨᱟᱛ ᱥᱮᱴᱮᱨᱚᱜ᱾ ᱩᱢᱚᱜ ᱟᱠᱚ, ᱱᱟᱲᱠᱟᱜ ᱟᱠᱚ, ᱡᱤᱞ ᱠᱚᱠᱚ ᱞᱮᱴᱚᱭᱟ, ᱥᱮᱨᱮᱧ ᱟᱛᱮ ᱫᱩᱨᱟᱹᱝ ᱟᱛᱮ ᱦᱟᱺᱰᱤ ᱠᱚᱠᱚ ᱡᱟᱞᱮᱭᱟ᱾ ᱥᱤᱠᱟᱹᱨᱤᱭᱟᱹ ᱠᱚᱲᱟ ᱠᱚᱫᱚ ᱥᱮᱸᱫᱮᱨᱟ ᱠᱚ ᱚᱰᱚᱠᱚᱜ, ᱥᱟᱹᱞ ᱦᱚᱸᱠᱚ ᱵᱷᱤᱸᱫᱟᱹᱲᱮ, ᱥᱮᱨᱢᱟ ᱦᱚᱸ ᱢᱩᱪᱟᱹᱫᱚᱜ᱾ ᱰᱤᱝ ᱰᱟᱹᱵᱩᱨ᱾ ᱥᱤᱢ ᱥᱟᱺᱰᱤᱭᱟᱜ ᱠᱩᱨ ᱠᱩᱪᱩᱫ ᱛᱮ ᱧᱩᱛᱟᱹᱛ ᱥᱟᱦᱟᱭᱮᱱᱟ, ᱥᱤᱧ ᱵᱚᱸᱜᱟᱭ ᱩᱯᱷᱮᱞᱚᱜ ᱠᱟᱱ ᱟᱸᱜᱟ ᱢᱟᱨᱥᱟᱞᱮᱱᱟ᱾ ᱥᱤᱭᱚᱜ ᱰᱟᱹᱝᱨᱤ ᱛᱤᱭᱚᱜ ᱠᱮᱫ ᱠᱤᱱ ᱨᱮᱸᱜᱮᱡ ᱪᱟᱹᱥᱤ ᱯᱷᱩᱠᱤᱨ, ᱪᱟᱥ ᱨᱮᱜᱮ ᱛᱟᱭ ᱡᱚᱢᱟᱜ ᱧᱩᱣᱟᱜ, ᱪᱟᱥ ᱨᱮᱜᱮ ᱛᱟᱭ ᱟᱹᱠᱷᱤᱨ᱾ ᱱᱟᱞᱦᱟ ᱛᱩᱢᱟᱹᱞ ᱦᱚᱲ ᱠᱚ ᱡᱷᱚᱛᱚ ᱢᱤᱫ ᱢᱤᱫ ᱛᱮᱠᱚ ᱛᱟᱲᱟᱢ, ᱠᱚᱲᱟ ᱠᱩᱲᱤ ᱦᱮᱨᱮᱞ ᱢᱟᱹᱭᱡᱩ ᱟᱨᱦᱚᱸ ᱵᱩᱰᱷᱤ ᱦᱟᱲᱟᱢ᱾ ᱠᱟᱹᱴᱤᱡ ᱠᱟᱹᱴᱤᱡ ᱜᱤᱫᱽᱨᱟᱹ ᱠᱚᱠᱚ ᱮᱱᱮᱡ ᱡᱚᱝᱟ ᱫᱷᱩᱲᱤ ᱨᱮ, ᱞᱟᱹᱴᱩ ᱠᱚᱫᱚ ᱩᱫᱩᱲ ᱫᱷᱩᱯᱩᱲ ᱪᱟᱥ ᱠᱟᱹᱢᱤ ᱠᱚᱨᱮ᱾ ᱜᱟᱹᱭ ᱜᱩᱯᱤ ᱢᱟᱦᱨᱟ ᱠᱚᱫᱚ ᱜᱟᱹᱭ ᱠᱚ ᱜᱩᱯᱤ ᱠᱟᱱ, ᱛᱤᱠᱤᱱ ᱵᱮᱲᱟ ᱛᱤᱨᱭᱳ ᱨᱟᱦᱟ ᱟᱸᱡᱚᱢ ᱦᱤᱡᱩᱜ ᱠᱟᱱ᱾ ᱯᱟᱹᱴᱷᱩᱣᱟᱹ ᱠᱚᱲᱟ ᱠᱩᱲᱤ ᱠᱚᱫᱚ ᱚᱞᱚᱜ ᱛᱮᱠᱚ ᱪᱟᱞᱟᱜ, ᱵᱷᱟᱫᱚᱨ ᱵᱚᱸᱜᱟ ᱨᱮᱸᱜᱮᱡ ᱪᱟᱹᱥᱤ ᱟᱹᱰᱤ ᱜᱮᱪᱚᱭ ᱡᱟᱞᱟᱜ᱾ ᱛᱤᱨᱞᱟᱹ ᱠᱚᱫᱚ ᱡᱤᱵᱠᱟᱹᱭᱟᱠᱚ ᱵᱤᱨ ᱵᱟᱣᱞᱟ ᱮᱢᱟᱱ, ᱟᱫᱚᱢ ᱠᱚᱫᱚ ᱠᱟᱹᱢᱤᱭᱟᱠᱚ ᱤᱴᱟᱹ ᱠᱚᱭᱞᱟ ᱠᱷᱟᱫᱟᱱ᱾ ᱥᱮᱴᱮᱨᱮᱱᱟ ᱡᱟᱨᱜᱮ ᱡᱟᱹᱯᱩᱫ, ᱡᱚᱦᱟᱭ ᱪᱟᱯᱚᱜ ᱪᱟᱢᱟᱨ, ᱨᱮᱸᱜᱮᱡ ᱡᱟᱞᱟ ᱞᱚᱞᱚ ᱢᱮᱲᱦᱮᱫ ᱴᱷᱩᱠᱟᱹᱣ ᱮᱫᱟᱭ ᱠᱟᱢᱟᱨ᱾ ᱡᱟᱹᱞᱤᱭᱟᱹ ᱠᱚᱫᱚ ᱩᱲᱩᱡ ᱯᱩᱴᱩᱡ ᱥᱟᱥᱟᱵ ᱠᱟᱱᱟ ᱠᱚ ᱦᱟᱹᱠᱩ, ᱯᱮᱲᱮ ᱞᱩᱜᱽᱲᱤ ᱛᱮᱛᱮᱧ ᱠᱟᱱᱟᱭ ᱥᱟᱰᱮ ᱠᱟᱱᱟ ᱢᱟᱹᱠᱩ᱾ ᱨᱚᱦᱚᱲ ᱰᱟᱹᱨ ᱨᱮ ᱢᱟᱞᱟ ᱯᱚᱛᱟᱢ ᱫᱟᱭᱟ ᱜᱮᱪᱚᱭ ᱨᱟᱨᱟ, ᱚᱠᱚᱭ ᱵᱟᱰᱟᱭᱟ ᱚᱠᱟ ᱠᱷᱟᱹᱛᱤᱨ ᱡᱤᱣᱤ ᱛᱟᱭ ᱟᱨ ᱢᱟᱨᱟᱜ᱾ ᱵᱟᱞᱮ ᱜᱤᱫᱽᱨᱟᱹᱭ ᱨᱟᱨᱟᱜ ᱠᱟᱱᱟ, ᱵᱟᱹᱱᱩᱜᱼᱟ ᱮᱸᱜᱟᱛ ᱛᱚᱣᱟ, ᱵᱟᱝ ᱡᱚ ᱞᱮᱱᱟ ᱩᱞ ᱠᱟᱱᱴᱷᱟᱲ, ᱵᱟᱝ ᱡᱚ ᱞᱮᱱᱟ ᱞᱚᱣᱟ᱾ ᱥᱮᱨᱢᱟ ᱨᱤᱢᱤᱞ ᱨᱮ ᱵᱩᱰᱷᱤ ᱡᱚᱱᱚᱜ ᱱᱮᱥ ᱫᱚ ᱨᱟᱠᱟᱵ ᱞᱮᱱᱟ, ᱢᱟᱱᱣᱟ ᱢᱚᱱᱮ ᱨᱮ ᱠᱩᱠᱞᱤ ᱥᱮᱴᱮᱨᱚᱜ ᱪᱮᱫ ᱨᱮ ᱪᱤᱠᱟᱹᱭᱮᱱᱟ? ᱛᱤᱨᱞᱟᱹ ᱦᱚᱯᱚᱱᱟᱜ ᱢᱟᱹᱱ᱾ ᱛᱤᱨᱞᱟᱹ ᱜᱮ ᱟᱭᱳ, ᱛᱤᱨᱞᱟᱹ ᱜᱮ ᱢᱤᱥᱨᱟ, ᱛᱤᱨᱞᱟᱹ ᱜᱮ ᱚᱲᱟᱜ ᱮᱨᱟ᱾ ᱱᱚᱣᱟ ᱠᱟᱛᱷᱟ ᱠᱤ ᱠᱚᱲᱟ ᱦᱚᱯᱚᱱ ᱠᱚ ᱱᱤᱛ ᱦᱚᱸᱠᱚ ᱩᱭᱦᱟᱹᱨᱟ? ᱛᱤᱨᱞᱟᱹ ᱨᱮᱜᱮ ᱡᱟᱹᱛᱤ ᱫᱷᱚᱨᱚᱢ, ᱛᱤᱨᱞᱟᱹ ᱠᱷᱚᱱ ᱜᱮ ᱡᱚᱱᱚᱢ, ᱮᱱᱦᱚᱸ ᱪᱮᱫᱟᱜ ᱛᱤᱨᱞᱟᱹ ᱜᱮᱵᱚᱱ ᱡᱚᱫ ᱟᱠᱚ ᱠᱟᱱ ᱠᱚᱞᱚᱝ? ᱵᱚᱸᱜᱟ ᱵᱩᱨᱩ ᱟᱨ ᱥᱟᱹᱜᱩᱱ ᱠᱟᱹᱢᱤ ᱨᱮ ᱥᱚᱱᱚᱛ ᱱᱮᱣ ᱱᱮᱢᱟᱪᱟᱨ, ᱛᱤᱨᱞᱟᱹ ᱪᱮᱛᱟᱱ ᱮᱱᱦᱚᱸ ᱡᱟᱭᱡᱩᱜᱽ ᱪᱮᱫᱟᱜ ᱱᱩᱱᱟᱹᱜ ᱱᱟᱦᱟᱪᱟᱨ? ᱟᱹᱨᱤᱪᱟᱹᱞᱤ ᱨᱮᱠᱚ ᱪᱚᱞ ᱟᱠᱟᱫᱟ ᱦᱟᱱᱮ ᱥᱮᱫᱟᱭ ᱠᱷᱚᱱ, ᱵᱟᱯᱞᱟ ᱞᱮᱠᱟᱱ ᱥᱟᱹᱜᱩᱱ ᱠᱟᱹᱢᱤ ᱨᱮᱦᱚᱸ ᱨᱤᱛ ᱞᱮᱠᱟᱛᱮ ᱯᱚᱱ᱾ ᱠᱟᱲᱟ ᱨᱮᱦᱚᱸ ᱠᱷᱚᱲᱫᱟ ᱨᱮᱦᱚᱸ ᱫᱟᱲᱟᱝ ᱨᱮᱦᱚᱸ ᱢᱚᱞᱚᱝ, ᱜᱷᱩᱲᱤ ᱨᱮᱰᱤᱭᱳ ᱢᱚᱴᱚᱨ ᱥᱟᱭᱠᱮᱞ ᱫᱟᱹᱵᱤᱭ ᱫᱟᱠᱚ ᱜᱚᱱᱚᱝ᱾ ᱮᱢᱚᱜ ᱠᱚᱦᱚᱸ ᱠᱚ ᱨᱩᱸᱵᱩᱡ ᱪᱩᱸᱵᱩᱡᱚᱜ, ᱢᱚᱪᱟ ᱵᱟᱝ ᱠᱚ ᱜᱚᱛᱮ, ᱥᱚᱱᱚᱛ ᱥᱟᱶᱛᱟ ᱨᱮᱱᱟᱜ ᱟᱹᱠᱷᱤᱨ ᱧᱩᱛᱟᱹᱛ ᱮᱫᱟ ᱠᱚ ᱟᱠᱚᱛᱮ᱾ ᱯᱤᱲᱦᱤ ᱛᱟᱭᱚᱢ ᱯᱤᱲᱦᱤ ᱡᱩᱫᱤ ᱱᱚᱝᱠᱟ ᱜᱮ ᱪᱟᱞᱟᱣ ᱤᱫᱤ, ᱱᱟᱪᱟᱨ ᱦᱚᱯᱚᱱ ᱮᱨᱟ ᱫᱚ ᱦᱟᱯᱮᱱ ᱰᱟᱺᱜᱩᱣᱟᱹ ᱛᱮᱠᱚ ᱵᱩᱰᱷᱤ᱾ ᱮᱵᱷᱮᱱ ᱪᱮᱴᱷᱟᱜ ᱯᱮ ᱦᱳ ᱡᱩᱣᱟᱹᱱ, ᱟᱯᱮ ᱜᱮ ᱛᱷᱚ ᱞᱟᱹᱣᱲᱤᱭᱟᱹ, ᱟᱞᱚᱯᱮ ᱜᱤᱛᱤᱡ ᱜᱟᱸᱰᱮ ᱠᱚᱜᱼᱟ ᱦᱳ ᱥᱟᱶᱛᱟ ᱥᱩᱥᱟᱹᱨᱤᱭᱟᱹ᱾ ᱫᱮᱥ ᱫᱤᱥᱚᱢ ᱢᱟᱹᱡᱷᱤ ᱯᱟᱨᱜᱟᱱᱟ ᱥᱟᱵ ᱛᱟᱵᱚᱱ ᱯᱮ ᱨᱤᱠᱤᱲ, ᱴᱮᱠᱟᱣ ᱛᱮᱜᱮ ᱦᱩᱭᱩᱜ ᱛᱟᱵᱚᱱ ᱚᱸᱡᱽᱨᱟ ᱜᱚᱱᱚᱝ ᱥᱤᱠᱤᱲ᱾ ᱡᱤᱭᱟᱹᱲ ᱫᱚᱦᱚᱭ ᱛᱟᱵᱚᱱ ᱯᱮ ᱦᱳ ᱥᱮᱫᱟᱭ ᱟᱹᱨᱤ ᱟᱹᱱ, ᱨᱩᱠᱷᱤᱭᱟᱹ ᱫᱚᱦᱚᱭ ᱜᱮᱭᱟᱵᱚᱱ ᱦᱳ ᱛᱤᱨᱞᱟᱹ ᱦᱚᱯᱚᱱᱟᱜ ᱢᱟᱹᱱ᱾ ᱦᱟᱯᱮᱢ ᱩᱭᱦᱟᱹᱨᱟ᱾ ᱮᱠᱞᱟ ᱦᱚᱯᱚᱱ ᱫᱩᱞᱟᱹᱲ ᱵᱮᱴᱟ, ᱟᱢ ᱫᱚ ᱵᱟᱹᱵᱩᱡᱟ, ᱚᱞᱚᱜ ᱟᱹᱠᱤᱞ ᱠᱟᱹᱢᱤ ᱨᱮᱫᱚ ᱟᱞᱚᱢ ᱵᱤᱸᱰᱩᱡᱟ᱾ ᱚᱞ ᱟᱹᱠᱤᱞ ᱜᱮ ᱡᱤᱭᱚᱱ ᱨᱮᱱᱟᱜ ᱥᱚᱨᱮᱥ ᱠᱟᱹᱢᱤ ᱦᱚᱨᱟ, ᱫᱟᱣᱮᱢ ᱯᱩᱪᱩᱡ ᱞᱮᱠᱷᱟᱱ ᱵᱟᱹᱵᱩ ᱦᱟᱯᱮᱢ ᱩᱭᱦᱟᱹᱨᱟ᱾ ᱫᱩᱞᱟᱹᱲ ᱵᱤᱴᱤ ᱢᱟᱭᱱᱟ ᱢᱤᱨᱩ, ᱟᱢ ᱫᱚ ᱪᱮᱨᱚ ᱵᱮᱨᱚ, ᱜᱷᱟᱨᱚᱸᱡᱽ ᱠᱟᱹᱢᱤ ᱨᱮᱫᱚ ᱟᱞᱚᱢ ᱟᱹᱲᱤᱥ ᱵᱮᱡᱟᱨᱚᱜ᱾ ᱚᱠᱛᱚ ᱨᱮ ᱵᱟᱢ ᱪᱮᱫ ᱡᱚᱝ ᱠᱷᱟᱱ ᱱᱟᱯᱟᱭ ᱠᱟᱹᱢᱤ ᱦᱚᱨᱟ, ᱦᱟᱱᱦᱟᱨ ᱮᱨᱟ ᱦᱟᱲᱦᱟᱫ ᱦᱚᱛᱚᱫ ᱦᱟᱯᱮᱢ ᱩᱭᱦᱟᱹᱨᱟ᱾ ᱦᱟᱺᱰᱤ ᱯᱟᱹᱣᱨᱟᱹ ᱧᱩ ᱫᱚ ᱮᱠᱟᱞ ᱵᱟᱹᱜᱤᱱ ᱢᱮᱥᱮ ᱵᱟᱹᱵᱩ, ᱜᱷᱟᱨᱚᱸᱡᱽ ᱰᱷᱚᱸᱜᱟ ᱞᱟᱹᱣᱲᱤᱭᱟᱹ ᱟᱢ ᱯᱟᱪᱮᱢ ᱦᱟᱹᱵᱩ ᱰᱟᱹᱵᱩ᱾ ᱱᱤᱛ ᱠᱷᱚᱱ ᱜᱮ ᱥᱚᱱᱛᱚᱨᱚᱜ ᱢᱮ, ᱠᱮᱴᱮᱡ ᱛᱟᱢ ᱰᱮᱸᱜᱟ ᱰᱚᱨᱟ, ᱰᱷᱚᱸᱜᱟᱢ ᱩᱱᱩᱢ ᱦᱚᱪᱚ ᱞᱮᱠᱷᱟᱱ ᱦᱟᱯᱮᱢ ᱩᱭᱦᱟᱹᱨᱟ᱾ ᱮᱠᱟᱞ ᱟᱞᱚᱢ ᱫᱟᱬᱟᱱ ᱵᱤᱴᱤ, ᱟᱢ ᱫᱚ ᱟᱱᱮᱡ ᱫᱷᱟᱱᱮᱡ, ᱯᱟᱛᱟ ᱯᱚᱨᱚᱵᱽ ᱵᱩᱴᱟᱹ ᱠᱚᱨᱮ ᱟᱞᱚᱢ ᱥᱟᱵᱚᱜ ᱮᱱᱮᱡ᱾ ᱥᱮᱭᱟ ᱥᱩᱛᱟᱹᱢ ᱠᱷᱚᱱ ᱦᱚᱸ ᱛᱟᱵᱚᱱ ᱥᱟᱶᱛᱟ ᱟᱹᱨᱤ ᱴᱚᱥᱨᱟ, ᱠᱚᱞᱚᱝ ᱡᱩᱫᱤᱢ ᱞᱟᱴᱷᱟ ᱡᱚᱝᱟ ᱦᱟᱯᱮᱢ ᱩᱭᱦᱟᱹᱨᱟ᱾ ᱟᱢ ᱠᱩᱥᱤ ᱵᱟᱦᱟ ᱵᱟᱹᱵᱩ ᱟᱞᱚᱢ ᱪᱤᱭᱟᱹᱭᱟ, ᱨᱟᱺᱰᱤ ᱪᱷᱟᱹᱰᱣᱤ ᱠᱩᱲᱤ ᱥᱟᱞᱟᱜ ᱟᱞᱚᱢ ᱛᱷᱩᱛᱤᱭᱟ᱾ ᱵᱷᱟᱶᱟᱨ ᱞᱮᱠᱟ ᱵᱟᱦᱟ ᱛᱟᱭᱚᱢ ᱟᱞᱚᱢ ᱜᱩᱭᱩᱨᱟ, ᱜᱚᱥᱚ ᱵᱟᱦᱟᱢ ᱵᱟᱹᱱᱤᱡᱽ ᱞᱮᱠᱷᱟᱱ ᱦᱟᱯᱮᱢ ᱩᱭᱦᱟᱹᱨᱟ᱾ ᱟᱭᱳ ᱵᱟᱵᱟ ᱫᱤᱥ ᱦᱩᱫᱤᱥ ᱡᱩᱫᱤᱢ ᱵᱟᱛᱟᱣ ᱥᱟᱹᱨᱤ, ᱦᱩᱭᱩᱜ ᱜᱮᱭᱟ ᱢᱤᱫ ᱫᱤᱱ ᱫᱚ ᱥᱚᱝᱥᱟᱨ ᱥᱚᱱᱟ ᱯᱟᱹᱨᱤ᱾ ᱵᱟᱹᱲᱤᱡ ᱥᱤᱲᱤᱡ ᱛᱮᱦᱮᱧ ᱡᱩᱫᱤᱢ ᱥᱤᱲᱩᱵ ᱟᱹᱪᱩᱨᱟ, ᱦᱤᱰᱤᱨ ᱢᱮᱫ ᱫᱟᱜ ᱡᱚᱨᱚᱭ ᱛᱩᱞᱩᱡ ᱦᱟᱯᱮᱢ ᱩᱭᱦᱟᱹᱨᱟ᱾ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱵᱤᱡᱚᱭ ᱠᱩᱢᱟᱨ ᱴᱩᱰᱩ᱾ ᱱᱤᱭᱟᱹ ᱛᱟᱭᱚᱢ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱟᱺᱜᱤᱧ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱡᱚᱭᱚᱱᱛᱤ ᱢᱩᱨᱢᱩ ᱟᱨ ᱥᱟᱶᱛᱮᱱ ᱠᱚ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾